ᱛᱚ ᱯᱳᱭᱞᱳ ᱨᱮ ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱠᱩᱱᱟᱛᱷ ᱥᱚᱨᱮᱱ᱾ ᱟᱥᱟᱭᱟᱞᱤᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ, ᱢᱚᱡᱽ ᱜᱮ ᱢᱮᱱᱟᱜ ᱯᱮᱭᱟ᱾ ᱵᱟᱥ ᱟᱹᱞᱤᱧ ᱦᱚᱸ ᱢᱚᱡᱽ ᱜᱮ ᱢᱮᱱᱟᱜ ᱞᱤᱧᱟ᱾ ᱟᱨ ᱱᱤᱛᱚᱜ ᱫᱚ ᱱᱚᱜᱼᱚᱭ ᱦᱟᱸᱜ ᱧᱮᱞ ᱫᱟᱲᱮᱭᱟᱜ ᱠᱟᱱᱟ ᱯᱮ, ᱟᱹᱛᱩ ᱨᱮᱜᱮ ᱢᱮᱱᱟᱜ ᱞᱤᱧᱟ, ᱟᱞᱮ ᱟᱹᱛᱩ ᱨᱮᱜᱮ ᱢᱮᱱᱟᱜ ᱞᱤᱧᱟ᱾ ᱟᱨ ᱪᱮᱫ ᱤᱧ ᱞᱟᱹᱭᱟ, ᱱᱚᱣᱟ ᱛᱮᱦᱮᱧᱟᱜ ᱱᱚᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱠᱚᱱᱴᱤᱱᱤᱭᱩ ᱵᱞᱚᱜ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱹᱰᱤ ᱱᱟᱯᱟᱭ ᱦᱩᱭ ᱫᱟᱲᱮᱭᱟᱜᱼᱟ ᱯᱟᱞᱮ ᱛᱮᱦᱮᱧᱟᱜ ᱵᱷᱤᱰᱤᱭᱳ ᱫᱚ, ᱪᱮᱫᱟᱜ ᱥᱮ ᱟᱹᱰᱤ ᱫᱤᱱ ᱯᱚᱨᱮ ᱚᱱᱠᱟ ᱦᱤᱡᱩᱜ ᱠᱟᱱᱟ, ᱵᱟᱨᱥᱤᱧ ᱯᱚᱨᱮ ᱞᱤᱧ ᱵᱮᱱᱟᱣᱮᱫᱼᱟ᱾ ᱟᱨ ᱠᱤᱪᱷᱩ ᱛᱚᱵᱤᱭᱚᱛ ᱟᱹᱞᱤᱧᱟᱜ ᱵᱤᱜᱽᱲᱟᱹᱣ ᱞᱮᱱᱟ, ᱢᱮᱱᱫᱚ ᱠᱷᱟᱨᱟᱯ ᱞᱮᱱᱟ ᱛᱚᱵᱤᱭᱚᱛ, ᱱᱚᱣᱟ ᱥᱤᱛᱩᱝ ᱟᱨ ᱡᱟᱹᱯᱩᱫ ᱤᱫᱤ ᱠᱟᱛᱮ ᱢᱳᱥᱚᱢ, ᱦᱮᱸ ᱥᱮ᱾ ᱛᱚ ᱦᱚᱲᱢᱚ ᱨᱮ ᱠᱟᱹᱴᱤᱡ ᱨᱩᱣᱟᱹ ᱟᱡᱟᱨ ᱞᱮᱠᱟ ᱡᱚᱴᱟᱣᱟᱫ ᱞᱤᱧᱟ᱾ ᱟᱨ ᱱᱤᱛᱚᱜ ᱦᱚᱸ ᱱᱚᱜᱼᱚᱭ ᱛᱮᱦᱮᱧ ᱦᱚᱸ ᱫᱤᱱ ᱥᱟᱨᱟ ᱜᱤᱛᱤᱡ ᱦᱩᱭ ᱞᱮᱱᱟ, ᱱᱚᱣᱟ ᱢᱮᱫ ᱠᱚ ᱧᱮᱞᱚᱜ ᱠᱟᱱᱟ ᱯᱷᱩᱞᱟᱹᱣ ᱯᱷᱩᱞᱟᱹᱣ, ᱩᱱᱠᱩ ᱵᱷᱟᱸᱰᱟᱱ ᱨᱮ ᱨᱟᱜ ᱦᱚᱲ ᱞᱮᱠᱟ, ᱧᱮᱞ ᱫᱟᱲᱮᱭᱟᱜ ᱠᱟᱱᱟ ᱯᱮ, ᱦᱮᱸ ᱥᱮ᱾ ᱟᱨ ᱱᱤᱛᱚᱜ ᱜᱮ ᱡᱮᱢᱚᱱ ᱡᱟᱦᱟᱸᱭ ᱨᱟᱜ ᱟᱠᱟᱫ, ᱤᱥᱠᱮ ᱵᱟᱫᱽ ᱪᱮᱫ ᱞᱮᱠᱟ ᱢᱮᱫᱦᱟ ᱧᱮᱞᱚᱜ ᱛᱟᱭᱟ, ᱚᱱᱠᱟ ᱜᱮ ᱧᱮᱞᱚᱜ ᱠᱟᱱᱟ᱾ ᱛᱚ ᱚᱱᱟ ᱡᱟᱹᱯᱤᱫ ᱛᱮ ᱜᱤᱛᱤᱡ ᱛᱮ ᱚᱱᱠᱟ ᱦᱩᱭ ᱞᱮᱱᱟ, ᱟᱨ ᱵᱮᱥ ᱵᱟᱝ ᱵᱩᱡᱷᱟᱹᱜ ᱠᱟᱱ ᱛᱟᱦᱮᱸ᱾ ᱟᱫᱚ ᱱᱟᱥᱮ ᱱᱟᱥᱮ ᱱᱤᱛᱚᱜ ᱫᱚ ᱠᱟᱹᱴᱤᱡ ᱵᱮᱥ ᱧᱚᱜ ᱵᱩᱡᱷᱟᱹᱜ ᱠᱟᱱᱟ᱾ ᱛᱚ ᱚᱱᱟ ᱠᱷᱟᱹᱛᱤᱨ ᱱᱚᱛᱮ ᱱᱚᱜᱼᱚᱭ ᱦᱟᱸᱜ ᱠᱩᱞᱦᱤ ᱥᱮᱫ ᱫᱟᱬᱟᱱ ᱦᱮᱡ ᱦᱩᱭ ᱠᱟᱱᱟ᱾ ᱟᱨ ᱢᱚᱭᱫᱟᱱ ᱥᱮᱫ ᱪᱟᱞᱟᱣ ᱦᱩᱭᱩᱜᱼᱟ, ᱠᱟᱹᱴᱤᱡ ᱧᱮᱞ ᱦᱩᱭᱩᱜᱼᱟ ᱚᱱᱟ ᱠᱚᱨᱮ, ᱠᱟᱹᱴᱤᱡ ᱫᱟᱬᱟ ᱵᱟᱲᱟ ᱧᱚᱜ ᱦᱩᱭᱩᱜᱼᱟ, ᱦᱚᱞᱪᱚᱞ ᱧᱚᱜ ᱦᱩᱭᱩᱜᱼᱟ᱾ ᱛᱚ ᱛᱮᱦᱮᱧ ᱫᱚ ᱨᱩᱣᱟᱹ ᱫᱚ ᱵᱟᱹᱧ ᱵᱩᱡᱷᱟᱹᱣᱮᱫ ᱛᱟᱦᱮᱸᱫ, ᱵᱟᱥ ᱞᱟᱸᱜᱟᱧ ᱵᱩᱡᱷᱟᱹᱣᱮᱫ ᱛᱟᱦᱮᱸᱫ᱾ ᱛᱚ ᱴᱷᱤᱠ ᱜᱮᱭᱟ, ᱱᱤᱛᱚᱜ ᱫᱚ ᱠᱤᱪᱷᱩ ᱠᱚᱧ ᱫᱮᱠᱷᱟᱣ ᱟᱯᱮ ᱛᱟᱵᱚᱱᱟ ᱠᱩᱞᱦᱤ ᱟᱞᱮ ᱟᱹᱛᱩ, ᱟᱨ ᱦᱟᱸᱜ ᱢᱚᱭᱫᱟᱱ ᱥᱮᱫ ᱞᱤᱧ ᱪᱟᱞᱟᱜᱼᱟ ᱚᱱᱟᱜᱮ᱾ ᱛᱚ ᱴᱷᱤᱠ ᱜᱮᱭᱟ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱧᱮᱞᱮᱫ ᱛᱟᱵᱚᱱᱟ, ᱚᱱᱟ ᱫᱚ ᱢᱟᱪᱟ ᱠᱟᱱᱟ᱾ ᱱᱚᱰᱮ ᱫᱚ ᱟᱞᱮ ᱟᱹᱛᱩ ᱡᱟᱦᱟᱸ ᱛᱤᱱᱟᱹᱜ ᱦᱟᱲᱟᱢ ᱠᱚ, ᱠᱚᱲᱟ ᱠᱚ, ᱡᱚᱛᱚ ᱫᱩᱲᱩᱵ ᱠᱟᱛᱮ ᱱᱚᱰᱮ ᱫᱚ ᱠᱟᱹᱴᱤᱡ ᱞᱮ ᱜᱟᱞᱢᱟᱨᱟᱣ ᱧᱚᱜ ᱜᱮᱭᱟ ᱫᱤᱱ ᱫᱷᱟᱨᱟ ᱜᱮ᱾ ᱟᱨ ᱱᱤᱛᱚᱜ ᱫᱚ ᱡᱚᱛᱚ ᱦᱟᱱᱛᱮ ᱱᱟᱛᱮ ᱠᱚ ᱪᱟᱞᱟᱣ ᱪᱟᱵᱟ ᱟᱠᱟᱱᱟ ᱥᱮ, ᱚᱠᱟ ᱥᱚᱸᱜᱮ ᱪᱟᱞᱟᱣ ᱠᱟᱱᱟ ᱵᱟᱝ ᱞᱟᱹᱭᱚᱜᱼᱟ᱾ ᱟᱨ ᱱᱚᱣᱟ ᱫᱚ ᱠᱩᱞᱦᱤ ᱠᱟᱱᱟ, ᱟᱨ ᱱᱚᱣᱟ ᱫᱚ ᱫᱟᱜ ᱴᱟᱝᱠᱤ ᱠᱟᱱᱟ ᱦᱟᱸᱜ, ᱧᱮᱞ ᱫᱟᱲᱮᱭᱟᱜ ᱠᱟᱱ ᱜᱮᱭᱟ ᱛᱟᱵᱚᱱ ᱯᱮ᱾ ᱟᱨ ᱱᱚᱰᱮ ᱢᱤᱫᱴᱟᱝ ᱞᱟᱭᱤᱴ ᱢᱮᱱᱟᱜᱼᱟ, ᱱᱚᱣᱟ ᱠᱷᱟᱨᱟᱯ ᱟᱠᱟᱱᱟ, ᱵᱮᱴᱨᱤ ᱠᱚᱦᱚᱸ ᱵᱟᱭ ᱠᱟᱜᱼᱟ ᱞᱮ᱾ ᱟᱨ ᱱᱚᱰᱮ ᱟᱞᱮ ᱠᱞᱟᱵᱽ ᱢᱮᱱᱟᱜ ᱛᱟᱯᱮ, ᱧᱮᱞ ᱫᱟᱲᱮᱭᱟᱜ ᱠᱟᱱᱟ ᱯᱮ, ᱟᱹᱰᱤ ᱥᱮᱫᱟᱭ ᱨᱮᱱᱟᱜ ᱠᱞᱟᱵᱽ, 1990 ᱠᱚ ᱥᱮᱱ ᱵᱮᱱᱟᱣ ᱞᱮᱱᱟ ᱯᱟᱞᱮ ᱱᱚᱣᱟ ᱫᱚ᱾ ᱤᱧ ᱟᱹᱣᱨᱤᱧ ᱡᱚᱱᱢᱚᱜ ᱛᱟᱦᱮᱱ ᱤᱧ ᱡᱚᱦᱚᱜ ᱫᱚ, 97 ᱨᱮᱧ ᱡᱚᱱᱢᱚ ᱟᱠᱟᱱᱟ᱾ ᱟᱨ ᱱᱚᱣᱟ ᱛᱟᱞᱮ ᱟᱠᱷᱲᱟ ᱛᱟᱞᱮ, ᱵᱤᱫᱩ ᱪᱟᱸᱫᱟᱱ ᱟᱠᱷᱲᱟ ᱱᱚᱜᱼᱚ ᱱᱚᱛᱮ ᱦᱤᱡᱩᱜ ᱠᱟᱱ ᱱᱚᱰᱮ ᱦᱟᱸᱜ ᱵᱟᱹᱭᱥᱟᱹᱠᱷ ᱠᱩᱱᱟᱹᱢᱤ ᱨᱮ ᱵᱚᱸᱜᱟᱭᱟᱞᱮ᱾ ᱤᱧ ᱫᱚ ᱯᱷᱩᱞ ᱵᱞᱚᱜ ᱧᱮᱞ ᱛᱟᱵᱚᱱ ᱯᱮ, ᱦᱤᱡᱩᱜᱼᱟ ᱦᱟᱸᱜ ᱵᱚᱸᱜᱟ ᱵᱩᱨᱩ ᱤᱫᱤ ᱠᱟᱛᱮ᱾ ᱯᱩᱨᱟᱹ ᱱᱚᱣᱟ ᱠᱚᱨᱮ ᱥᱟᱡᱟᱣ ᱥᱟᱯᱲᱟᱜᱼᱟ, ᱯᱩᱨᱟᱹ ᱥᱟᱡᱟᱜᱼᱟ ᱱᱚᱣᱟ ᱠᱚᱨᱮ, ᱱᱚᱣᱟ ᱠᱚᱨᱮ ᱯᱩᱨᱟᱹ ᱥᱟᱡᱟᱜᱼᱟ᱾ ᱛᱚ ᱴᱷᱤᱠ ᱜᱮᱭᱟ, ᱱᱚᱣᱟ ᱠᱞᱟᱵᱽ ᱵᱟᱨᱮᱛᱮ ᱦᱟᱸᱜ ᱢᱤᱫ ᱵᱟᱨ ᱠᱟᱛᱷᱟᱧ ᱞᱟᱹᱭᱮᱫ ᱛᱟᱵᱚᱱᱟ᱾ ᱟᱨ ᱱᱚᱣᱟ ᱢᱟ ᱦᱟᱞᱮ ᱵᱮᱱᱟᱣ ᱟᱠᱟᱱᱟ, ᱞᱟᱜᱽᱵᱷᱟᱜᱽ ᱦᱩᱭᱩᱜ ᱠᱟᱱᱟ 2-3 ᱥᱟᱞ ᱦᱩᱭᱩᱜ ᱠᱟᱱᱟ ᱱᱚᱣᱟ ᱴᱟᱝᱠᱤ ᱱᱚᱣᱟ ᱠᱚ ᱮᱢ ᱟᱠᱟᱫ ᱞᱮᱭᱟ ᱥᱚᱨᱠᱟᱨ ᱯᱟᱦᱴᱟ ᱥᱮᱱ ᱠᱷᱚᱱ ᱜᱮ᱾ ᱛᱚ ᱱᱚᱣᱟ ᱠᱞᱟᱵᱽ ᱫᱚ ᱦᱩᱭᱩᱜ ᱠᱟᱱᱟ ᱵᱤᱫᱩ ᱪᱟᱸᱫᱟᱱ ᱨᱚᱢᱚᱡᱽ ᱢᱟᱨᱥᱟᱞ ᱜᱟᱶᱛᱟ ᱠᱞᱟᱵᱽ, ᱵᱚᱱᱜᱨᱟᱢ, ᱦᱮᱸ ᱥᱮ, ᱵᱮᱞᱵᱟᱹᱨᱤᱭᱟᱹ ᱴᱚᱞᱟ᱾ ᱟᱨ ᱱᱚᱰᱮ ᱯᱮ ᱱᱚᱣᱟ ᱥᱟᱢᱟᱱ ᱠᱚᱯᱮ ᱧᱮᱞ ᱫᱟᱲᱮᱭᱟᱜ ᱠᱟᱱ ᱜᱮᱭᱟ, ᱠᱚᱲᱦᱟ ᱠᱚ, ᱰᱮᱠ ᱠᱚ, ᱰᱮᱠᱪᱤ ᱠᱚ, ᱡᱟᱦᱟᱱᱟᱜ ᱜᱮ ᱵᱚᱸᱜᱟ ᱵᱩᱨᱩ ᱠᱚ ᱦᱩᱭᱩᱜᱼᱟ, ᱱᱚᱣᱟ ᱠᱚᱲᱦᱟ ᱠᱚᱨᱮ ᱞᱮ ᱫᱟᱠᱟᱭᱟᱞᱮ, ᱩᱛᱩᱭᱟᱞᱮ, ᱥᱚᱲᱮᱭᱟᱞᱮ᱾ ᱟᱨ ᱥᱟᱶᱛᱮ ᱛᱩᱢᱫᱟᱜ ᱴᱟᱢᱟᱠ ᱠᱚ ᱰᱷᱤᱞᱟᱹᱣ ᱪᱟᱵᱟ ᱟᱠᱟᱱᱟ᱾ ᱵᱷᱩᱜᱟᱹᱜ ᱪᱟᱵᱟ ᱟᱠᱟᱱᱟ᱾ ᱱᱮᱛᱟᱨ ᱚᱱᱠᱟ ᱨᱟᱹᱥᱠᱟᱹ ᱨᱩᱥᱤᱠᱟ ᱠᱚ ᱟᱫ ᱪᱟᱵᱟᱭᱮᱱᱟ ᱥᱮ᱾ ᱟᱫᱚ ᱢᱮᱱᱟᱜ ᱫᱚ ᱢᱮᱱᱟᱜ ᱜᱮ ᱛᱟᱞᱮᱭᱟ ᱥᱟᱯᱟᱵ ᱠᱚᱫᱚ, ᱱᱚᱜᱼᱚᱭ ᱧᱮᱞ, ᱴᱟᱢᱟᱠ ᱱᱚᱰᱮ ᱵᱟᱨᱭᱟ ᱢᱮᱱᱟᱜᱼᱟ, ᱪᱚᱲᱪᱚᱲᱤ ᱢᱮᱱᱟᱜᱼᱟ, ᱦᱟᱱᱮ ᱦᱟᱱᱛᱮ ᱢᱤᱫᱴᱟᱝ ᱢᱮᱱᱟᱜᱼᱟ, ᱛᱩᱢᱫᱟᱜ ᱱᱚᱰᱮ ᱟᱨ ᱵᱟᱨᱭᱟ ᱫᱚᱠᱚ ᱤᱫᱤ ᱠᱟᱜ ᱠᱚ, ᱫᱚᱦᱚ ᱤᱫᱤ ᱠᱟᱜ ᱠᱚ᱾ ᱚᱱᱟ ᱫᱚ ᱩᱱᱠᱩ ᱢᱟᱪᱮᱫ ᱜᱚᱢᱠᱮ ᱠᱚ ᱮᱢ ᱞᱮᱜᱼᱟ, ᱚᱱᱟ ᱫᱚ ᱵᱟᱨᱭᱟ ᱫᱚ ᱤᱫᱤ ᱠᱟᱱᱟ, ᱱᱚᱣᱟ ᱵᱟᱨᱭᱟ ᱢᱮᱱᱟᱜᱼᱟ᱾ ᱟᱨ ᱱᱚᱣᱟ ᱴᱤᱵᱷᱤ ᱢᱤᱫᱴᱟᱝ ᱠᱞᱟᱵᱽ ᱨᱮ ᱱᱚᱜᱼᱚᱭ ᱧᱮᱞ ᱫᱟᱲᱮᱭᱟᱜ ᱠᱟᱱᱟ ᱯᱮ, ᱟᱨ ᱚᱱᱟ ᱫᱚ ᱠᱷᱟᱨᱟᱯ ᱟᱠᱟᱱᱟ ᱱᱤᱛᱚᱜ ᱫᱚ᱾ ᱡᱟ ᱫᱚ IPL ᱠᱚ ᱧᱮᱞ ᱵᱟᱲᱟ ᱦᱩᱭᱩᱜ ᱛᱟᱦᱮᱱ, ᱠᱨᱤᱠᱮᱴ ᱠᱷᱮᱞ ᱢᱮᱪ ᱠᱚ, ᱟᱨ ᱱᱤᱛᱚᱜ ᱫᱚ ᱱᱚᱣᱟ ᱠᱷᱟᱨᱟᱯ ᱟᱠᱟᱱᱟ, ᱱᱚᱣᱟ ᱰᱷᱤᱞᱟᱹᱣ ᱪᱟᱵᱟ᱾ ᱟᱥᱚᱞ ᱮᱠᱪᱩᱭᱮᱞᱤ ᱱᱚᱰᱮ ᱚᱠᱚᱭ ᱦᱚᱸ ᱵᱟᱝ ᱛᱟᱦᱮᱸ ᱦᱩᱭᱩᱜᱼᱟ ᱱᱤᱛᱚᱜ, ᱦᱮᱸ ᱥᱮ᱾ ᱢᱟᱱᱮ ᱡᱟ ᱫᱚ ᱰᱟᱺᱜᱩᱣᱟᱹ ᱠᱚᱜᱮ ᱛᱟᱦᱮᱸ ᱵᱟᱲᱟ ᱦᱩᱭᱩᱜ ᱛᱟᱦᱮᱱ ᱥᱮ, ᱰᱟᱺᱜᱩᱣᱟᱹ ᱚᱠᱛᱚ ᱫᱚ ᱱᱚᱰᱮ ᱜᱮ ᱟᱰᱰᱟ ᱵᱟᱲᱟ ᱦᱩᱭᱩᱜ ᱛᱟᱦᱮᱱ᱾ ᱱᱚᱜᱼᱚᱭ ᱫᱚᱨᱤ ᱠᱚᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱮᱠᱫᱚᱢ ᱯᱩᱨᱟᱹ ᱮᱠᱫᱚᱢ ᱨᱟᱡᱚᱴ ᱦᱩᱭᱩᱜ ᱛᱟᱦᱮᱱ᱾ ᱟᱨ ᱟᱹᱰᱤ ᱫᱩᱠ ᱨᱮᱱᱟᱜ ᱠᱟᱛᱷᱟᱧ ᱞᱟᱹᱭᱟ, ᱱᱚᱣᱟ ᱫᱚ ᱦᱟᱸᱜ ᱡᱟᱹᱥᱛᱤ ᱫᱤᱱ ᱫᱚ ᱵᱟᱭ ᱴᱤᱠᱟᱹᱜᱼᱟ, ᱢᱟᱱᱮ ᱵᱟᱹᱜᱤᱭᱟ ᱞᱮᱭᱟ, ᱦᱮᱸ ᱥᱮ᱾ ᱱᱚᱜᱼᱚ ᱱᱚᱝᱠᱟᱛᱮ ᱯᱩᱨᱟᱹ ᱱᱚᱜᱼᱚᱭ ᱯᱚᱥᱟᱜ ᱟᱠᱟᱱᱟ, ᱦᱩᱭ ᱫᱟᱲᱮᱭᱟᱜᱼᱟ ᱱᱚᱣᱟ ᱨᱟᱹᱯᱩᱫᱚᱜᱼᱟ ᱟᱹᱰᱤ ᱞᱚᱜᱚᱱ᱾ ᱟᱹᱰᱤ ᱵᱚᱛᱚᱨ ᱜᱮᱢ ᱵᱩᱡᱷᱟᱹᱣᱟ ᱡᱟᱹᱯᱩᱫ ᱫᱤᱱ ᱫᱚ, ᱱᱚᱣᱟ ᱠᱚᱨᱮ ᱛᱟᱦᱮᱱ ᱫᱚ ᱢᱩᱥᱠᱤᱞ ᱜᱮᱭᱟ᱾ ᱚᱱᱟ ᱠᱚ ᱥᱟᱦᱟ ᱦᱩᱭᱩᱜᱼᱟ ᱦᱟᱸᱜ, ᱱᱚᱜᱼᱚ ᱱᱚᱝᱠᱟ᱾ ᱟᱨ ᱱᱚᱰᱮ ᱱᱚᱜᱼᱚᱭ ᱫᱮᱠᱷᱟᱣ ᱟᱯᱮ ᱠᱟᱱ ᱛᱟᱵᱚᱱᱟ ᱢᱤᱫᱴᱟᱝ ᱟᱹᱰᱤ ᱱᱟᱯᱟᱭ ᱚᱲᱟᱜ ᱠᱚ ᱵᱮᱱᱟᱣ ᱠᱟᱫᱟ, ᱯᱚᱛᱟᱣ ᱠᱟᱜᱼᱟ ᱠᱚ, ᱢᱟᱨᱮ ᱪᱟᱵᱟ ᱟᱠᱟᱱᱟ᱾ ᱟᱨ ᱱᱟᱣᱟ ᱜᱮ ᱢᱤᱫᱴᱟᱝ ᱦᱟᱸᱜ ᱱᱚᱰᱮ ᱧᱮᱞᱚᱜ ᱠᱟᱱᱟ, ᱫᱮᱠᱷᱟᱣ ᱫᱟᱲᱮ ᱵᱟᱭ ᱧᱮᱞ ᱞᱮᱱ ᱫᱚ᱾ ᱯᱩᱨᱟᱹ ᱟᱹᱰᱤ ᱱᱟᱯᱟᱭ ᱧᱮᱞᱚᱜ ᱠᱟᱱᱟ, ᱯᱷᱮᱢᱟᱥ᱾ ᱧᱩᱛᱩᱢ ᱪᱮᱫ ᱛᱟᱢ? ᱠᱚᱞᱞᱟᱱᱤ᱾ ᱪᱤᱞᱤ? ᱠᱚᱞᱞᱟᱱᱤ᱾ ᱠᱚᱞᱞᱟᱱᱤ ᱪᱤᱞᱤ? ᱠᱚᱞᱞᱟᱱᱤ ᱧᱩᱛᱩᱢ᱾ ᱧᱩᱛᱩᱢ ᱛᱟᱢ ᱠᱚᱞᱞᱟᱱᱤ᱾ ᱚᱲᱟᱜ ᱛᱟᱢ ᱚᱠᱟᱨᱮ? ᱪᱟᱞᱟᱣ ᱦᱩᱭᱩᱜ ᱠᱟᱱᱟ ᱚᱱᱛᱮ ᱵᱚᱞ ᱢᱟᱴᱷ ᱥᱮᱱ ᱜᱮ, ᱚᱱᱛᱮ ᱨᱮ ᱵᱚᱞ ᱠᱚ ᱠᱷᱮᱞ ᱠᱟᱱᱟ ᱥᱮ ᱜᱟᱛᱮᱜ ᱠᱟᱱᱟ ᱠᱚ, ᱦᱮᱸ ᱥᱮ᱾ ᱟᱫᱚ ᱚᱸᱰᱮ ᱜᱮᱵᱚᱱ ᱪᱟᱞᱟᱜᱼᱟ᱾ ᱟᱨ ᱟᱹᱰᱤ ᱫᱤᱱ ᱠᱷᱚᱱ ᱵᱚᱞ ᱠᱚ ᱵᱟᱵᱚ ᱠᱷᱮᱞ ᱠᱟᱜᱼᱟ ᱥᱮ ᱵᱟᱵᱚ ᱜᱟᱛᱮ ᱠᱟᱱᱟ᱾ ᱟᱫᱚ ᱮᱱᱠᱷᱟᱱ ᱡᱚᱠᱷᱚᱱ ᱠᱚᱞᱮᱡᱽ ᱨᱮ ᱯᱟᱲᱦᱟᱣ ᱵᱟᱲᱟ ᱦᱩᱭᱩᱜ ᱛᱟᱦᱮᱱ, ᱛᱤᱱᱟᱹᱜ ᱤᱭᱟᱨᱥ ᱤᱧ ᱞᱟᱹᱭᱟ, 2013, 14, 15, ᱦᱮᱸ ᱥᱮ᱾ 2013 ᱨᱮ ᱢᱮᱴᱨᱤᱠ ᱚᱞ ᱟᱠᱟᱫᱼᱟ, 14, 15 ᱵᱟᱛᱟᱨ ᱛᱟᱦᱮᱸ ᱠᱟᱱᱟ᱾ ᱛᱚ ᱤᱱᱟᱹ ᱚᱠᱛᱚ ᱜᱮ ᱵᱚᱞ ᱠᱷᱮᱞ ᱦᱩᱭᱩᱜ ᱛᱮ ᱯᱞᱟᱥᱴᱤᱠ ᱵᱟᱲᱟ ᱦᱩᱭᱩᱜ ᱛᱟᱦᱮᱱ ᱫᱚᱢᱮ᱾ ᱡᱚᱠᱷᱚᱱ ᱦᱳᱥᱴᱮᱞ ᱨᱮ ᱛᱟᱦᱮᱸ ᱦᱩᱭ ᱞᱮᱱᱟ, ᱜᱷᱟᱴᱥᱤᱞᱟᱹ ᱠᱚᱞᱮᱡᱽ ᱦᱳᱥᱴᱮᱞ ᱨᱮ᱾ ᱛᱚ ᱤᱱᱟᱹ ᱵᱟᱛᱟᱨ ᱜᱮ ᱡᱟᱹᱥᱛᱤ ᱫᱚ ᱯᱷᱩᱴᱵᱚᱞ ᱠᱚ ᱠᱷᱮᱞ ᱵᱟᱲᱟ ᱦᱩᱭ ᱠᱟᱱᱟ ᱟᱨ ᱵᱷᱟᱹᱜᱤ ᱦᱩᱭ ᱠᱟᱱᱟ ᱦᱟᱸᱜ᱾ ᱛᱚ ᱴᱷᱤᱠ ᱜᱮᱭᱟ, ᱛᱮᱦᱮᱧ ᱯᱞᱟᱥᱴᱤᱠ ᱵᱟᱲᱟ ᱧᱚᱜ ᱦᱩᱭᱩᱜᱼᱟ ᱟᱹᱰᱤ ᱫᱤᱱ ᱯᱚᱨᱮ, ᱢᱮᱱᱫᱚ 5-7 ᱥᱟᱞ ᱯᱚᱨᱮ, ᱦᱮᱸ ᱥᱮ, ᱞᱟᱹᱭ ᱞᱮᱠᱷᱟᱱ 7 ᱥᱟᱞ ᱯᱚᱨᱮ᱾ ᱤᱱᱟᱹ ᱯᱚᱨᱮ ᱴᱳᱴᱟᱞ ᱚᱠᱟ ᱨᱮᱦᱚᱸ ᱵᱟᱝ ᱠᱷᱮᱞ ᱵᱟᱲᱟ ᱦᱩᱭ ᱠᱟᱱᱟ᱾ ᱟᱨ ᱤᱱᱟᱹ ᱚᱵᱚᱥᱛᱟ ᱨᱮᱱᱟᱜ ᱦᱚᱲᱢᱚ ᱟᱨ ᱱᱤᱛᱚᱜᱟᱜ ᱦᱚᱲᱢᱚ ᱫᱚ ᱵᱩᱫ ᱛᱚᱯᱷᱟᱛᱟ᱾ ᱛᱚ ᱴᱷᱤᱠ ᱜᱮᱭᱟ, ᱛᱚ ᱚᱱᱟ ᱞᱟᱦᱟᱨᱮ ᱢᱤᱫᱴᱟᱝ ᱜᱚᱢᱠᱮ ᱢᱮᱱᱟᱭᱟ ᱱᱚᱰᱮ, ᱠᱟᱹᱴᱤᱡ ᱱᱩᱭ ᱵᱚᱱ ᱩᱯᱨᱩᱢ ᱵᱚᱱ ᱠᱩᱞᱤ ᱧᱚᱜᱮᱭᱟ, ᱦᱮᱸ ᱥᱮ᱾ ᱱᱚᱰᱮ ᱪᱮᱫ ᱮ ᱪᱤᱠᱟᱹᱭᱮᱫᱼᱟ, ᱥᱟᱱᱟᱢ ᱦᱚᱲ ᱯᱮ ᱪᱤᱱᱦᱟᱹᱣ ᱫᱟᱲᱮᱭᱟᱭ ᱠᱟᱱ ᱜᱮᱭᱟ ᱯᱟᱞᱮ᱾ ᱪᱮᱫ ᱞᱮᱠᱟ, ᱪᱮᱫ ᱞᱮᱠᱟ ᱢᱮᱱᱟᱢᱟ? ᱵᱷᱟᱜᱮ ᱜᱮ᱾ ᱱᱟᱯᱟᱭ ᱜᱮ, ᱢᱚᱡᱽ ᱜᱮ? ᱦᱮᱸ᱾ ᱢᱚᱡᱽ ᱜᱮ ᱢᱮᱱᱟᱭᱟ᱾ ᱟᱫᱚ ᱱᱤᱛᱚᱜ ᱫᱚ ᱰᱤᱭᱩᱴᱤ ᱦᱩᱭᱩᱜ ᱠᱟᱱᱟ ᱥᱮ? ᱦᱳᱭ, ᱰᱤᱭᱩᱴᱤ ᱨᱮ ᱦᱮᱡ ᱟᱠᱟᱱᱟᱭ᱾ ᱟᱨ ᱰᱤᱭᱩᱴᱤ ᱯᱤᱨᱤᱭᱚᱰ ᱨᱮ᱾ ᱰᱤᱭᱩᱴᱤ ᱫᱚ ᱪᱮᱫ ᱚᱱᱠᱟ ᱫᱚ? ᱴᱷᱮᱸᱜᱟ ᱥᱟᱵ ᱯᱩᱞᱤᱥ ᱜᱮ ᱟᱵᱚ ᱫᱚ᱾ ᱴᱷᱮᱸᱜᱟ ᱥᱟᱵ ᱯᱩᱞᱤᱥ, ᱦᱮᱸ᱾ ᱢᱮᱱᱫᱚ ᱦᱟᱸᱜ ᱩᱱᱠᱩ ᱦᱚᱸ ᱵᱟᱭ ᱵᱟᱭ, ᱦᱮᱸ ᱥᱮ, ᱰᱟᱦᱟᱨ, ᱦᱳᱭ, ᱦᱳᱭ, ᱦᱩᱨ, ᱦᱳᱭ᱾ ᱦᱮᱸ ᱥᱮ? ᱦᱳᱭ᱾ ᱩᱨᱤᱡ ᱜᱩᱯᱤ᱾ ᱦᱳᱭ, ᱦᱳᱭ᱾ ᱩᱨᱤᱡ ᱜᱩᱯᱤ ᱛᱚ᱾ ᱦᱳᱭ, ᱦᱳᱭ᱾ ᱰᱟᱝᱨᱤ ᱜᱩᱯᱤ᱾ ᱦᱳᱭ᱾ ᱰᱟᱝᱨᱤ ᱜᱩᱯᱤ ᱪᱟᱹᱠᱨᱤ ᱧᱟᱢ ᱟᱠᱟᱫ, ᱥᱮᱛᱟᱜ ᱮ ᱦᱤᱡᱩᱜᱼᱟ 9 ᱵᱟᱡᱮ ᱟᱨ ᱟᱹᱭᱩᱵ ᱠᱚ ᱠᱷᱟᱹᱲ ᱠᱚᱣᱟ᱾ ᱱᱤᱛᱚᱜ ᱦᱟᱯᱮ ᱠᱷᱟᱹᱲ ᱠᱚᱣᱟ, 5 ᱵᱟᱡᱮ ᱦᱩᱭᱩᱜ ᱞᱟᱹᱜᱤᱫ ᱯᱟᱞᱮ᱾ ᱦᱳᱭ, ᱦᱳᱭ᱾ ᱟᱪᱪᱷᱟ, ᱢᱟᱥᱮ ᱢᱤᱫᱴᱟᱝ ᱥᱮᱨᱮᱧ ᱢᱮ᱾ ᱚᱱᱠᱟ ᱯᱮ ᱟᱸᱡᱚᱢ ᱠᱮᱜᱼᱟ, ᱛᱚ ᱟᱹᱰᱤ ᱠᱚᱢ ᱵᱷᱳᱞᱴᱮᱡᱽ ᱛᱮ ᱥᱮᱨᱮᱧ ᱠᱮᱜᱼᱟ, ᱪᱮᱫᱟᱜ ᱵᱟᱭᱟ ᱵᱚᱞ ᱱᱚᱛᱮ ᱦᱮᱡ ᱮᱱ ᱛᱮ᱾ ᱟᱹᱰᱤ ᱠᱚᱢ ᱵᱷᱳᱞᱴᱮᱡᱽ ᱛᱮ ᱥᱮᱨᱮᱧ ᱠᱮᱜᱼᱟ, ᱪᱮᱫᱟᱜ ᱥᱮ ᱠᱚᱢ ᱧᱚᱜ ᱜᱮ ᱯᱚᱠᱟᱣ ᱠᱟᱜᱼᱟᱭ ᱥᱮ, ᱰᱷᱮᱨ ᱧᱚᱜ ᱯᱚᱠᱟᱣ ᱠᱟᱜ, ᱰᱷᱮᱨ ᱧᱚᱜ ᱵᱷᱳᱞᱴᱮᱡᱽ ᱛᱮ ᱥᱮᱨᱮᱧ ᱠᱮᱜᱼᱟ᱾ ᱛᱚ ᱴᱷᱤᱠ ᱜᱮᱭᱟ, ᱱᱮᱠᱥᱴ ᱴᱟᱭᱤᱢ ᱦᱟᱸᱜ ᱡᱩᱫᱤ ᱦᱟᱸᱜ ᱥᱮᱨᱮᱧᱟ, ᱠᱟᱹᱴᱤᱡ ᱵᱷᱚᱞᱤᱭᱟᱢ ᱧᱚᱜ ᱛᱮ ᱥᱮᱨᱮᱧᱟ᱾ ᱛᱚ ᱯᱷᱟᱭᱱᱟᱞ ᱱᱤᱛᱚᱜ ᱦᱟᱸᱜ ᱵᱚᱞ ᱴᱟᱺᱰᱤ ᱛᱮ ᱦᱮᱡ ᱦᱩᱭ ᱠᱟᱱᱟ᱾ ᱚᱸᱰᱮ ᱵᱚᱞ ᱠᱚ ᱠᱷᱮᱞ ᱠᱟᱱᱟ ᱱᱩᱠᱩ ᱵᱟᱹᱵᱩ ᱜᱤᱫᱽᱨᱟᱹ ᱛᱟᱠᱚ᱾ ᱞᱟᱸᱜᱟᱭᱮᱱᱟᱹᱧ, ᱟᱹᱰᱤ ᱫᱤᱱ ᱠᱷᱚᱱ ᱵᱟᱝ ᱠᱷᱮᱞ ᱵᱟᱲᱟ ᱦᱩᱭ ᱠᱟᱱᱟ ᱥᱮ, ᱡᱟᱢᱵᱽᱲᱩ ᱵᱮᱱ ᱞᱮᱠᱟ ᱥᱚᱸᱭ ᱥᱚᱸᱭ ᱥᱟᱦᱮᱸᱫ ᱜᱚᱫ ᱠᱮᱭᱟ᱾ ᱛᱚ ᱱᱩᱭ ᱱᱤᱛᱚᱜ ᱯᱮ ᱧᱮᱞᱮᱭᱟ, ᱫᱟᱲᱮᱭᱟᱜ ᱠᱟᱱᱟᱭ ᱥᱮ ᱵᱟᱝ? ᱱᱚᱜᱼᱚ ᱱᱚᱣᱟ ᱜᱮ ᱥᱮᱬᱟᱭᱮᱱ ᱛᱟᱵᱚᱱᱟ᱾ ᱠᱤᱯᱟᱨ ᱨᱮᱰᱤ᱾ चैंपियन अगली बहुत अच्छा सेव करता है। वाह, वाह। ᱪᱮᱞᱮ? 7 ᱥᱟᱞ ᱨᱮᱱᱟᱜ ᱱᱚᱣᱟ ᱫᱚ ᱮᱠᱥᱯᱤᱨᱤᱭᱮᱱᱥ᱾ ᱜᱳᱞ ᱮᱱᱟ ᱱᱤᱛᱚᱜ ᱫᱚ᱾ ᱪᱮ, ᱚᱱᱛᱮ ᱠᱷᱚᱱ ᱯᱮᱨᱮᱡ, ᱚᱱᱛᱮ ᱠᱷᱚᱱ, ᱦᱟᱱᱛᱮ, ᱦᱟᱱᱛᱮ, ᱦᱟᱱᱛᱮ ᱠᱷᱚᱱ᱾ ᱛᱩᱨ, ᱛᱩᱨ᱾ Keeper ready. वाह, शानदार गोली, शानदार गोली। ᱢᱤᱥ ᱜᱳᱞ ᱞᱮᱱᱟ ᱚᱱᱟ ᱫᱚ᱾ ᱛᱚ ᱵᱚᱞ ᱠᱷᱮᱞ ᱥᱮ ᱜᱟᱛᱮ ᱛᱮ ᱟᱹᱰᱤ ᱡᱳᱨ, ᱢᱮᱱᱫᱚ ᱩᱫᱽᱜᱟᱹᱨ ᱯᱚᱥᱤᱱᱟ ᱪᱟᱵᱟᱭᱮᱱᱟᱹᱧ᱾ ᱟᱨ ᱛᱮᱦᱮᱧᱟᱜ ᱵᱷᱤᱰᱤᱭᱳ ᱫᱚ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱠᱷᱟᱥ ᱡᱟᱹᱱᱤᱡ ᱵᱟᱹᱪᱩᱜ ᱟᱹᱱᱤᱡ ᱯᱟᱞᱮ ᱛᱮᱦᱮᱧᱟᱜ ᱵᱷᱤᱰᱤᱭᱳ ᱫᱚ᱾ ᱛᱚ ᱡᱟᱭᱦᱳᱠ, 7 ᱥᱟᱞ ᱯᱚᱨᱮ ᱵᱚᱞᱤᱧ ᱠᱷᱮᱞ ᱠᱮᱫᱼᱟ, ᱡᱚᱴᱮᱫ ᱵᱤᱰᱟᱹᱣ ᱠᱮᱫᱟᱹᱧ᱾ ᱛᱚ ᱟᱹᱰᱤ ᱞᱟᱸᱜᱟᱧ ᱵᱩᱡᱷᱟᱹᱣ ᱠᱮᱫᱼᱟ ᱛᱮᱦᱮᱧ ᱫᱚ᱾ ᱵᱮᱲᱟ ᱦᱚᱸ ᱰᱩᱵᱩᱡᱚᱜ ᱠᱟᱱᱟ, ᱱᱚᱜᱼᱚᱭ ᱡᱷᱤᱞᱤ ᱡᱷᱤᱞᱤᱜ ᱠᱟᱱᱟ᱾ ᱟᱫᱚ ᱴᱷᱤᱠ ᱜᱮᱭᱟ, ᱛᱚ ᱴᱷᱤᱠ ᱜᱮᱭᱟ, ᱵᱮᱲᱟ ᱦᱚᱸ ᱰᱩᱵᱩᱡᱚᱜ ᱠᱟᱱᱟ, ᱧᱮᱞ ᱠᱮᱫ ᱜᱮᱭᱟ ᱵᱚᱱ᱾ ᱟᱫᱚ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱟ᱾ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱱᱤᱦᱟᱹᱛ ᱠᱚᱢᱮᱱᱴ ᱛᱟᱵᱚᱱ ᱯᱮ, ᱟᱨ ᱪᱮᱱᱮᱞ ᱨᱮ ᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱛᱚ ᱥᱟᱱᱟᱢ ᱠᱚᱜᱮ ᱛᱟᱦᱮᱱ ᱠᱟᱱᱟ ᱛᱮᱦᱮᱧᱟᱜ ᱫᱚ ᱢᱩᱪᱟᱹᱫ, ᱡᱚᱦᱟᱨ᱾